ᱨᱮᱱ ᱛᱤᱨᱞᱟᱹ ᱠᱚᱣᱟᱜ ᱦᱟᱞᱚᱛ ᱪᱮᱫ ᱦᱩᱭᱩᱜᱼᱟ? ᱛᱚ ᱥᱟᱢᱟᱡᱤᱠ ᱨᱩᱯ ᱛᱮ ᱡᱟᱦᱟᱸ ᱛᱤᱱ ᱵᱷᱳᱨ ᱥᱚᱢᱟᱡᱽ ᱨᱮ ᱱᱟᱥᱟᱯᱟᱱ ᱵᱟᱝ ᱪᱟᱵᱟᱜ ᱠᱟᱱᱟ, ᱡᱟᱦᱟᱸ ᱛᱤᱱ ᱵᱷᱳᱨ ᱟᱸᱫᱷᱟ ᱯᱟᱹᱛᱭᱟᱹᱣ ᱵᱟᱝ ᱪᱟᱵᱟᱜᱼᱟ, ᱡᱟᱦᱟᱸ ᱛᱤᱱ ᱵᱷᱳᱨ ᱟᱵᱚᱨᱮᱱ ᱜᱚᱜᱚ ᱡᱚᱱᱟ ᱠᱚ, ᱠᱩᱲᱤ ᱦᱚᱯᱚᱱ ᱠᱚ ᱟᱵᱚᱜᱮ ᱰᱟᱹᱱ ᱵᱚ ᱥᱮᱸᱫᱽᱨᱟᱭᱮᱫ, ᱰᱟᱹᱱ ᱧᱩᱛᱩᱢ ᱛᱮᱵᱚ ᱜᱚᱡᱮᱫ ᱠᱚᱣᱟ, ᱱᱚᱣᱟ ᱠᱷᱚᱱ ᱯᱟᱯᱤ ᱚᱠᱟᱨᱮ ᱢᱮᱱᱟᱜ ᱠᱚᱣᱟ ᱱᱚᱣᱟ ᱫᱩᱱᱤᱭᱟᱹ ᱨᱮ? ᱟᱫᱚ ᱛᱮᱦᱮᱧ ᱱᱚᱣᱟ ᱥᱚᱢᱟᱡᱽ ᱨᱮ ᱚᱠᱟᱴᱟᱜ ᱵᱟᱹᱲᱤᱡ ᱢᱮᱱᱟᱜᱼᱟ, ᱱᱚᱣᱟ ᱴᱷᱤᱠ ᱦᱩᱭᱩᱜᱼᱟ᱾ ᱟᱨ ᱚᱱᱟ ᱞᱟᱹᱜᱤᱫ ᱜᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱫᱚᱭ ᱢᱮᱱ ᱠᱮᱜᱼᱟ, ᱢᱟᱹᱡᱷᱤ ᱵᱚ ᱵᱚᱫᱚᱞ ᱠᱚᱣᱟ, ᱥᱚᱢᱟᱡᱽ ᱵᱚ ᱞᱟᱦᱟᱭᱟ, ᱟᱨ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱟᱫᱚ ᱱᱚᱣᱟ ᱠᱟᱛᱷᱟ ᱞᱮᱠᱟ ᱛᱮᱜᱮ ᱱᱚᱜᱼᱚᱭ ᱡᱮ ᱟᱵᱚ ᱱᱩᱱᱟᱹᱜ ᱥᱟᱸᱜᱮ ᱢᱮᱱᱟᱜ ᱵᱚᱱᱟ ᱟᱨ ᱡᱚᱛᱚ ᱜᱮᱵᱚᱱ ᱚᱞ ᱯᱟᱲᱦᱟᱣ ᱟᱠᱟᱱᱟ, ᱢᱮᱱᱠᱷᱟᱱ ᱩᱱᱠᱩ ᱨᱩᱢᱩᱜ ᱵᱩᱞᱩᱜ ᱰᱟᱹᱱ ᱰᱟᱸᱰᱚᱢ ᱱᱩᱠᱩ ᱴᱷᱮᱱ ᱟᱵᱚ ᱵᱚ ᱯᱟᱹᱰᱩ ᱦᱚᱪᱚᱜ ᱠᱟᱱᱟ᱾ ᱟᱵᱚᱣᱟᱜ ᱢᱚᱱᱮ ᱡᱤᱣᱤ ᱨᱮ ᱱᱚᱜᱼᱚᱭ ᱡᱮ ᱟᱵᱚᱨᱮᱱ ᱦᱚᱲᱟᱜ ᱦᱚᱯᱚᱱᱟᱜ ᱫᱩᱞᱟᱹᱲ ᱠᱚᱢ ᱤᱫᱤᱜ ᱠᱟᱱᱟ, ᱡᱟᱦᱟᱸ ᱠᱟᱨᱚᱱ ᱛᱮ ᱟᱵᱚ ᱟᱵᱚᱣᱟᱜ ᱠᱟᱹᱢᱤ ᱨᱮ ᱵᱟᱵᱚ ᱨᱟᱹᱥᱠᱟᱹᱜᱼᱟ᱾ ᱟᱵᱚᱣᱟᱜ ᱠᱟᱹᱢᱤ ᱨᱮ ᱵᱟᱝ ᱨᱟᱹᱥᱠᱟᱹ ᱨᱮᱭᱟᱜ ᱢᱟᱱᱮ ᱫᱚ ᱱᱚᱣᱟ ᱜᱮ ᱠᱟᱱᱟ, ᱟᱵᱚ ᱵᱚ ᱜᱟᱞᱢᱟᱨᱟᱣ ᱞᱮᱫ, ᱱᱚᱜᱼᱚᱭ ᱪᱷᱚ ᱡᱤᱞᱟᱹ ᱟᱵᱚᱨᱮᱱ ᱱᱩᱠᱩ ᱢᱚᱦᱚᱱ ᱠᱚ ᱟᱨ ᱟᱵᱚᱭᱤᱡ ᱠᱮᱱᱫᱨᱚ ᱥᱚᱝᱡᱳᱡᱚᱠ ᱞᱚᱠᱷᱤᱱᱫᱨᱚ ᱱᱟᱨᱟᱭᱚᱱ ᱠᱤᱥᱠᱩ, ᱱᱩᱠᱩ ᱡᱚᱛᱚ ᱡᱤᱞᱟᱹ ᱠᱚ ᱫᱟᱬᱟ ᱞᱮᱜᱼᱟ ᱢᱤᱫ ᱪᱟᱸᱫᱚ ᱞᱟᱦᱟ, ᱛᱟᱠᱤ ᱱᱚᱣᱟ ᱥᱟᱱᱛᱟᱞ ᱯᱟᱨᱜᱟᱱᱟ ᱨᱮ ᱫᱚᱲᱦᱟ ᱛᱮ ᱱᱟᱣᱟ ᱥᱮᱸᱜᱮᱞ ᱟᱵᱚ ᱵᱚ ᱥᱟᱞᱜᱟᱣᱟ ᱟᱨ ᱟᱵᱚᱨᱮᱱ ᱟᱹᱫᱤᱵᱟᱹᱥᱤ ᱠᱚ ᱟᱵᱚ ᱵᱚ ᱵᱟᱧᱪᱟᱣ ᱫᱟᱲᱮᱭᱟᱜᱼᱟ᱾ ᱛᱮᱦᱮᱧ ᱱᱚᱜᱼᱚᱭ ᱡᱮ ᱱᱚᱣᱟ ᱥᱩᱨ ᱨᱮᱜᱮ ᱢᱮᱱᱟᱜᱼᱟ ᱯᱟᱨᱟᱥᱱᱟᱛᱷ, ᱢᱟᱨᱟᱝ ᱵᱩᱨᱩ, ᱦᱮᱢᱟᱱᱛ ᱥᱚᱨᱮᱱ 5 ᱡᱟᱱᱩᱣᱟᱨᱤ 2023 ᱨᱮ ᱟᱠᱷᱨᱤᱧ ᱠᱮᱫᱮᱭᱟ᱾ ᱟᱵᱚᱨᱮᱱ ᱦᱚᱲ ᱠᱚ ᱵᱟᱲᱟᱭᱟ? ᱪᱮᱫᱟᱜ ᱵᱟᱠᱚ ᱵᱟᱲᱟᱭᱟ? ᱚᱱᱟ ᱨᱮᱭᱟᱜ ᱢᱟᱱᱮ ᱢᱟᱨᱟᱝ ᱵᱩᱨᱩ ᱥᱟᱞᱟᱜ ᱫᱩᱞᱟᱹᱲ ᱵᱟᱹᱱᱩᱜᱼᱟ, ᱫᱷᱚᱨᱚᱢ ᱥᱟᱞᱟᱜ ᱫᱩᱞᱟᱹᱲ ᱵᱟᱹᱱᱩᱜᱼᱟ᱾ ᱱᱚᱣᱟ ᱡᱷᱟᱲᱠᱷᱚᱸᱰ ᱫᱤᱥᱚᱢ ᱫᱚ 1993 ᱨᱮ ᱧᱟᱢ ᱠᱚᱜᱼᱟ, ᱥᱤᱵᱩ ᱥᱚᱨᱮᱱ 3.5 ᱠᱟᱨᱳᱲ ᱴᱟᱠᱟ ᱛᱮᱭ ᱟᱠᱷᱨᱤᱧ ᱠᱮᱫᱟ᱾ ᱟᱵᱚᱨᱮᱱ ᱦᱚᱲ ᱠᱚ ᱵᱟᱲᱟᱭᱟ? ᱪᱮᱫᱟᱜ ᱵᱟᱠᱚ ᱵᱟᱲᱟᱭᱟ? ᱚᱱᱟ ᱨᱮᱭᱟᱜ ᱢᱟᱱᱮ ᱫᱚ ᱱᱟ ᱫᱤᱥᱚᱢ ᱨᱮᱭᱟᱜ ᱫᱩᱞᱟᱹᱲ ᱢᱮᱱᱟᱜ, ᱱᱟ ᱵᱷᱟᱥᱟ ᱨᱮᱭᱟᱜ ᱫᱩᱞᱟᱹᱲ ᱢᱮᱱᱟᱜ, ᱱᱟ ᱦᱟᱥᱟ ᱨᱮᱭᱟᱜ ᱫᱩᱞᱟᱹᱲ ᱢᱮᱱᱟᱜ᱾ ᱟᱫᱚ ᱡᱟᱦᱟᱸᱭᱮ ᱜᱚᱡᱮᱫ ᱢᱮᱭᱟ ᱟᱢ, ᱩᱱᱤᱜᱮᱢ ᱜᱷᱚᱬᱟ ᱟᱠᱟᱫᱮ᱾ ᱱᱚᱜᱼᱚ ᱱᱟ ᱠᱟᱱᱟ ᱥᱚᱢᱟᱡᱽ ᱨᱮᱭᱟᱜ ᱦᱟᱞᱚᱛ᱾ ᱛᱮᱦᱮᱧ ᱡᱩᱫᱤ ᱟᱵᱚ ᱵᱟᱧᱪᱟᱣ ᱥᱟᱱᱟᱭᱮᱫ ᱵᱚᱱᱟ, ᱵᱟᱧᱪᱟᱣ ᱫᱟᱲᱮᱭᱟᱵᱚᱱᱟᱭ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱟᱹᱫᱤᱵᱟᱹᱥᱤ ᱠᱚᱭᱤᱡ ᱡᱤᱣᱤᱫ ᱵᱚᱸᱜᱟ, ᱱᱩᱭᱟᱜ ᱦᱚᱨ ᱰᱟᱦᱟᱨ ᱛᱮ ᱛᱟᱲᱟᱢ ᱦᱩᱭ ᱟᱵᱚᱱᱟ᱾ ᱩᱱᱤ ᱫᱚ ᱪᱮᱫ ᱮ ᱢᱮᱱᱮᱜᱼᱟ? ᱱᱤᱱᱟᱹᱜ ᱜᱮ ᱢᱮᱱᱮᱜᱼᱟᱭ, ᱪᱮᱫ? ᱟᱹᱛᱩ ᱟᱹᱛᱩ ᱨᱮᱵᱚ ᱡᱩᱢᱤᱫᱚᱜᱼᱟ᱾ ᱪᱮᱫᱟᱜ ᱵᱚ ᱡᱩᱢᱤᱫᱚᱜᱼᱟ? ᱡᱩᱢᱤᱫ ᱨᱮᱜᱮ ᱛᱚ ᱫᱟᱲᱮ ᱢᱮᱱᱟᱜᱼᱟ᱾ ᱡᱩᱢᱤᱫᱚᱜ ᱟᱢ, ᱛᱚᱵᱮ ᱮᱱᱟᱝ ᱜᱮᱛᱚᱢ ᱡᱤᱛᱠᱟᱹᱨᱚᱜᱼᱟ᱾ ᱟᱫᱚ ᱛᱮᱦᱮᱧ ᱵᱷᱳᱴ ᱟᱠᱟᱨ ᱛᱮ ᱟᱵᱚ ᱦᱟᱨᱟᱜ ᱠᱟᱱᱟ ᱵᱚᱱ᱾ ᱥᱟᱸᱜᱮ ᱦᱚᱲ ᱟᱵᱚ ᱵᱷᱳᱴ ᱵᱟᱠᱚ ᱵᱷᱳᱴᱮᱫ ᱵᱚᱱᱟ, ᱴᱷᱤᱠ ᱜᱮᱭᱟ, ᱟᱞᱚ ᱠᱚ ᱵᱷᱳᱴ ᱵᱚᱱ ᱢᱟ, ᱢᱮᱱᱠᱷᱟᱱ ᱥᱟᱢᱟᱡᱤᱠ ᱨᱩᱯ ᱛᱮᱦᱚᱸ ᱟᱵᱚ ᱵᱚ ᱡᱩᱢᱤᱫ ᱫᱟᱲᱮᱭᱟᱜᱼᱟ᱾ ᱚᱠᱟ ᱞᱮᱠᱟ ᱵᱚ ᱡᱩᱢᱤᱫᱚᱜ? ᱱᱚᱜᱼᱚᱭ ᱡᱮ ᱟᱵᱚ ᱵᱷᱳᱴ ᱵᱚ ᱡᱟᱣᱨᱟᱭᱟ, ᱨᱟᱡᱽᱱᱤᱛᱤᱠ ᱯᱟᱨᱴᱤ ᱟᱨ ᱱᱮᱛᱟ ᱫᱚ ᱵᱷᱳᱴ ᱜᱮᱠᱚ ᱵᱚᱛᱚᱨᱚᱜ, ᱵᱚᱛᱚᱨᱚᱜ ᱠᱟᱪᱚ ᱵᱟᱝ᱾ ᱟᱫᱚ ᱟᱢ ᱡᱟᱦᱟᱸᱭ ᱜᱚᱡᱮᱫ ᱢᱮᱭᱟ, ᱩᱱᱤ ᱜᱮ ᱡᱩᱫᱤ ᱟᱢᱮᱢ ᱵᱷᱳᱴᱮᱭᱟ, ᱮᱱᱠᱷᱟᱱ ᱟᱢ ᱢᱟᱢ ᱜᱚᱡ ᱦᱚᱪᱚᱜ ᱜᱮᱭᱟ, ᱜᱚᱡ ᱦᱚᱪᱚᱜ ᱟᱢ ᱪᱮ ᱵᱟᱝ ᱦᱚᱪᱚᱜ? ᱟᱫᱚ ᱱᱤᱛᱚᱜ ᱱᱚᱜᱼᱚᱭ ᱡᱮ ᱥᱟᱱᱛᱟᱞ ᱯᱟᱨᱜᱟᱱᱟ ᱨᱮ ᱭᱟ ᱯᱩᱨᱟᱹ ᱡᱷᱟᱲᱠᱷᱚᱸᱰ ᱨᱮ ᱟᱜᱼᱥᱟᱨ ᱟᱨ ᱡᱮᱢᱮᱢᱟᱜ ᱜᱮ ᱥᱚᱨᱠᱟᱨ ᱠᱟᱱᱟ, ᱥᱚᱨᱠᱟᱨ ᱠᱟᱱᱟ ᱪᱮ? ᱩᱱᱤ ᱜᱮ ᱛᱚ ᱦᱩᱱᱟᱹᱝ ᱮ ᱮᱢᱟ ᱵᱚᱱᱟ᱾ ᱟᱥᱛᱷᱟᱱᱤᱭ ᱱᱤᱛᱤ ᱚᱠᱚᱭ ᱞᱟᱹᱜᱩᱭᱟ? ᱱᱤᱭᱳᱡᱚᱱ ᱱᱤᱛᱤ ᱚᱠᱚᱭ ᱞᱟᱹᱜᱩᱭᱟ? ᱥᱚᱨᱠᱟᱨ ᱜᱮ᱾ ᱥᱚᱨᱠᱟᱨ ᱢᱟᱱᱮ MLA ᱟᱨ MP, MLA ᱟᱨ MP ᱜᱮ ᱥᱚᱨᱠᱟᱨ᱾ ᱛᱚ ᱱᱩᱠᱩ ᱜᱮ ᱱᱚᱰᱮ ᱨᱤᱱ ᱦᱚᱲ ᱦᱟᱥᱟ ᱦᱚᱸᱠᱚ ᱵᱟᱧᱪᱟᱣᱟ, ᱱᱚᱠᱨᱤ ᱦᱚᱸᱠᱚ ᱵᱟᱧᱪᱟᱣᱟ, ᱨᱟᱡᱽ ᱵᱷᱟᱥᱟ ᱦᱚᱸᱠᱚ ᱵᱮᱱᱟᱣᱟ᱾ ᱟᱨ ᱱᱤᱛᱚᱜ ᱡᱟᱦᱟᱸ ᱪᱟᱹᱞᱩ ᱟᱠᱟᱱᱟ ᱪᱮᱫ, ᱨᱟᱡᱽ ᱵᱷᱟᱥᱟ ᱵᱮᱱᱟᱣ ᱵᱚᱫᱚᱞ ᱚᱞ ᱪᱤᱠᱤ ᱨᱮᱭᱟᱜ ᱨᱮᱯᱮᱡ ᱨᱟᱯᱟᱪᱟᱜ, ᱚᱱᱟ ᱯᱮ ᱵᱩᱡᱷᱟᱹᱣ ᱫᱟᱲᱮᱭᱟᱜ ᱠᱟᱱ ᱜᱮᱭᱟ? ᱦᱳᱭ᱾ ᱟᱫᱚ ᱡᱟᱦᱟᱸ ᱛᱤᱱ ᱵᱷᱳᱨ ᱡᱷᱟᱲᱠᱷᱚᱸᱰ ᱨᱮ ᱨᱟᱡᱽ ᱵᱷᱟᱥᱟ ᱵᱟᱭ ᱵᱮᱱᱟᱣᱟ, ᱩᱱ ᱵᱷᱳᱨ ᱟᱢᱟᱜ ᱚᱞ ᱪᱤᱠᱤ ᱨᱮᱭᱟᱜ ᱫᱚ ᱠᱳᱭ ᱵᱷᱮᱞᱩ ᱜᱮ ᱵᱟᱹᱱᱩᱜᱼᱟ, ᱢᱟᱱᱭᱟᱛᱟ ᱜᱮ ᱵᱟᱹᱱᱩᱜᱼᱟ᱾ ᱟᱨ ᱛᱮᱦᱮᱧ ᱡᱟᱦᱟᱸᱭ ᱦᱚᱲ ᱠᱚᱠᱚ ᱰᱤᱵᱮᱴ ᱮᱫᱼᱟ, ᱩᱱᱠᱩ ᱟᱠᱚ ᱠᱚ ᱵᱟᱲᱟᱭ ᱢᱟ, ᱵᱷᱟᱥᱟ ᱢᱟᱨᱟᱝᱟ ᱪᱮ ᱪᱤᱠᱤ ᱢᱟᱨᱟᱝᱟ, ᱥᱟᱦᱤᱛ ᱢᱟᱨᱟᱝᱟ ᱪᱮ ᱪᱤᱠᱤ ᱢᱟᱨᱟᱝᱟ? ᱟᱫᱚ ᱟᱹᱰᱤᱜᱟᱱ ᱦᱚᱲ ᱱᱚᱝᱠᱟ ᱠᱚ ᱢᱮᱱ ᱫᱟᱲᱮᱭᱟᱜᱼᱟ, ᱥᱮᱸᱜᱮᱞ ᱣᱟᱞᱟ ᱫᱚ ᱚᱞ ᱪᱤᱠᱤ ᱠᱚ ᱵᱤᱨᱳᱫᱷᱮᱜᱼᱟ, ᱥᱮᱸᱜᱮᱞ ᱣᱟᱞᱟ ᱫᱚ ᱱᱤᱱᱟᱹᱜ ᱜᱮᱠᱚ ᱢᱮᱱᱮᱜᱼᱟ, ᱵᱷᱟᱥᱟ ᱞᱟᱹᱜᱩ ᱞᱮᱱᱠᱷᱟᱱ ᱞᱤᱯᱤ ᱫᱚ ᱞᱟᱹᱜᱩᱜ ᱜᱮᱭᱟ᱾ ᱟᱫᱚ ᱡᱩᱫᱤ ᱞᱤᱯᱤ ᱯᱤᱪᱷᱤ ᱨᱮᱜᱮ ᱵᱚ ᱞᱟᱹᱲᱦᱟᱹᱭᱟ, ᱮᱱᱠᱷᱟᱱ ᱨᱟᱡᱽ ᱵᱷᱟᱥᱟ ᱞᱟᱹᱜᱤᱫ ᱫᱚ ᱵᱟᱵᱚ ᱞᱟᱹᱲᱦᱟᱹᱭ ᱫᱟᱲᱮᱭᱟᱜᱼᱟ᱾ ᱪᱤᱠᱟᱹᱛᱮ ᱥᱠᱨᱤᱯᱴ ᱨᱮᱜᱮ ᱛᱚᱵᱚ ᱦᱟᱹᱴᱤᱧᱚᱜ ᱠᱟᱱᱟ᱾ ᱟᱨ ᱞᱤᱯᱤ ᱠᱟᱨᱚᱱ ᱛᱮᱫᱚ ᱱᱚᱣᱟ ᱵᱷᱟᱥᱟ ᱫᱚ ᱵᱟᱭ ᱮᱭᱤᱴ ᱥᱤᱰᱩᱞ ᱟᱠᱟᱱᱟ, ᱚᱱᱟ ᱵᱟᱲᱟᱭ ᱠᱟᱜ ᱫᱚᱨᱠᱟᱨ᱾ ᱱᱚᱣᱟ ᱵᱷᱟᱥᱟ ᱫᱚ ᱟᱵᱚ ᱯᱟᱹᱨᱥᱤ ᱡᱤᱛᱠᱟᱹᱨᱤᱭᱟᱹ ᱡᱤᱛ ᱵᱚᱸᱜᱟ ᱥᱟᱞᱠᱷᱟᱱ ᱢᱩᱨᱢᱩ ᱡᱚᱠᱷᱚᱱ ᱮᱢᱯᱤ ᱛᱟᱦᱮᱸ ᱠᱟᱱᱟᱭ, ᱩᱱ ᱡᱚᱠᱷᱚᱱ ᱨᱮᱞ ᱨᱳᱰ ᱪᱟᱠᱠᱟ ᱡᱟᱢ, ᱜᱚᱴᱟ ᱵᱷᱟᱨᱚᱛ ᱟᱸᱫᱳᱲ ᱞᱮᱱᱟ, ᱦᱩᱞᱥᱟᱹᱭ ᱦᱩᱭ ᱞᱮᱱᱟ, ᱨᱮᱞ ᱨᱳᱠᱳ ᱦᱩᱭ ᱞᱮᱱᱟ᱾ ᱢᱟᱢᱩᱞᱤ ᱡᱤᱱᱤᱥ ᱫᱚ ᱵᱟᱭ ᱛᱟᱦᱮᱸ ᱠᱟᱱᱟ᱾ ᱢᱮᱱᱠᱷᱟᱱ ᱡᱟᱦᱟᱸᱭ ᱠᱚ ᱛᱮᱦᱮᱧ ᱚᱱᱟ ᱞᱟᱹᱲᱦᱟᱹᱭ ᱨᱮ ᱵᱟᱠᱚ ᱛᱟᱦᱮᱸ ᱠᱟᱱᱟ, ᱩᱱᱠᱩ ᱱᱚᱣᱟ ᱴᱷᱤᱠᱤ ᱨᱮᱭᱟᱜ ᱰᱤᱵᱮᱴ ᱠᱚ ᱟᱹᱜᱩ ᱠᱮᱫᱟ᱾ ᱡᱟᱦᱟᱸᱭ ᱥᱚᱝᱜᱚᱴᱷᱚᱱ ᱜᱮ ᱦᱩᱭᱩᱜ, ᱟᱨ ᱩᱱᱤ ᱫᱚ ᱵᱟᱭ ᱵᱟᱲᱟᱭᱟ ᱵᱷᱟᱥᱟ ᱢᱟᱨᱟᱝᱟ, ᱥᱟᱹᱛ ᱢᱟᱨᱟᱝᱟ, ᱪᱮ ᱱᱚᱣᱟ ᱚᱞᱪᱤᱠᱤ ᱢᱟᱨᱟᱝᱟ᱾ ᱟᱫᱚ ᱩᱱᱤ ᱫᱚ ᱚᱞᱪᱤᱠᱤ ᱨᱮᱜᱮ ᱡᱷᱟᱹᱞᱤ ᱛᱷᱟᱹᱞᱤᱭᱟ᱾ ᱟᱫᱚ ᱛᱮᱦᱮᱧ ᱟᱵᱚ ᱚᱱᱟ ᱚᱞᱪᱤᱠᱤ ᱨᱮ ᱟᱞᱚ ᱵᱚ ᱡᱷᱟᱹᱞᱤ ᱛᱷᱟᱹᱞᱤᱜ ᱢᱟ, ᱩᱱᱤ ᱜᱮ ᱴᱷᱟᱠᱮᱫ ᱵᱚᱱᱟᱭ᱾ ᱟᱨ ᱚᱱᱟ ᱫᱚ ᱱᱚᱝᱠᱟᱱᱟᱜ ᱠᱟᱱᱟ ᱢᱮᱱ ᱜᱟᱱᱚᱜᱼᱟ, ᱱᱚᱣᱟ ᱚᱞᱪᱤᱠᱤ ᱦᱚᱸ ᱡᱮᱢᱚᱱ ᱡᱷᱟᱲᱠᱷᱚᱸᱰ ᱨᱮ ᱡᱮᱮᱢᱮᱢ ᱯᱟᱨᱴᱤ ᱠᱚ ᱢᱮᱱᱮᱜᱼᱟ 1932 ᱨᱮᱭᱟᱜ ᱠᱷᱟᱛᱤᱭᱟᱱ, ᱢᱮᱱᱮᱜᱼᱟ ᱪᱮ ᱠᱚ ᱵᱟᱝ? ᱟᱫᱚ ᱠᱚ ᱞᱟᱹᱜᱩᱭᱮᱜᱼᱟ᱾ ᱪᱮᱫᱟᱜ ᱵᱟᱠᱚ ᱞᱟᱹᱜᱩᱭᱮᱜᱼᱟ? 5 ᱥᱟᱞ ᱥᱚᱨᱠᱟᱨᱮ ᱪᱟᱞᱟᱣ ᱠᱮᱜᱼᱟ, ᱱᱤᱭᱟᱹ ᱫᱚ ᱥᱚᱨᱠᱟᱨᱮ ᱪᱟᱞᱟᱣ ᱠᱮᱜᱼᱟ, ᱪᱟᱞᱟᱣ ᱠᱮᱜᱼᱟ ᱪᱮ ᱵᱟᱝ? ᱟᱫᱚ ᱵᱟᱦᱟᱞᱤ ᱦᱩᱭᱩᱜ ᱠᱟᱱᱟ ᱥᱮ ᱵᱟᱭ ᱦᱩᱭᱩᱜ ᱠᱟᱱᱟ? ᱱᱚᱠᱨᱤ ᱨᱮᱭᱟᱜ ᱵᱟᱦᱟᱞ ᱦᱩᱭᱩᱜ ᱠᱟᱱᱟ ᱥᱮ ᱵᱟᱭ ᱦᱩᱭᱩᱜ ᱠᱟᱱᱟ? ᱵᱟᱝ᱾ ᱵᱟᱭ ᱦᱩᱭᱩᱜ ᱠᱟᱱᱟ? ᱦᱮᱸ? ᱥᱤᱠᱥᱚᱠ ᱨᱮᱭᱟᱜ ᱵᱟᱦᱟᱞᱤ ᱦᱩᱭᱩᱜ ᱠᱟᱱᱟ, ᱚᱱᱟ ᱵᱟᱲᱟᱭ ᱠᱟᱜ ᱯᱮ᱾ ᱯᱩᱞᱤᱥ ᱨᱮᱭᱟᱜ ᱵᱟᱦᱟᱞᱤ ᱦᱩᱭᱩᱜ ᱠᱟᱱᱟ, ᱟᱫᱚ ᱚᱠᱟ ᱱᱤᱛᱤ ᱛᱮ ᱦᱩᱭᱩᱜ ᱠᱟᱱᱟ? ᱚᱱᱟ ᱢᱟᱭ ᱨᱤᱡᱮᱠᱴ ᱟᱠᱟᱫ᱾ ᱱᱚᱰᱮ ᱫᱚ ᱵᱤᱱᱟᱹ ᱟᱥᱛᱷᱟᱱᱤ ᱱᱤᱛᱤ, ᱵᱤᱱᱟᱹ ᱱᱤᱭᱳᱡᱚᱱ ᱱᱤᱛᱤ ᱛᱮ ᱵᱟᱦᱟᱞ ᱫᱚ ᱦᱩᱭᱩᱜ ᱠᱟᱱᱟ᱾ ᱱᱚᱛᱮ ᱫᱚᱭ ᱢᱮᱱᱮᱜᱼᱟ 1932 ᱠᱟ ᱠᱷᱟᱛᱤᱭᱟᱱ, ᱟᱡᱟᱜ ᱥᱚᱨᱠᱟᱨ ᱟᱡ ᱵᱟᱭ ᱞᱟᱹᱜᱩᱭᱮᱜᱼᱟ᱾ ᱟᱫᱚ ᱱᱚᱣᱟ ᱚᱞᱪᱤᱠᱤ ᱦᱚᱸ ᱚᱱᱠᱟᱱᱟᱜ ᱠᱟᱱᱟ᱾ ᱟᱢᱟᱜ ᱥᱚᱨᱠᱟᱨ ᱟᱢᱮᱢ ᱞᱟᱹᱜᱩᱭᱟ ᱪᱮ ᱚᱠᱚᱭ ᱞᱟᱹᱜᱩᱭᱟ? ᱵᱷᱟᱨᱚᱛ ᱥᱚᱨᱠᱟᱨᱮ ᱞᱟᱹᱜᱩᱭᱟ? ᱵᱷᱟᱨᱚᱛ ᱥᱚᱨᱠᱟᱨ ᱢᱟᱭ ᱞᱟᱹᱜᱩ ᱠᱮᱫ ᱥᱟᱱᱛᱟᱞᱤ ᱵᱷᱟᱥᱟ, ᱞᱟᱹᱜᱩ ᱠᱮᱜᱼᱟᱭ ᱪᱮ ᱵᱟᱝ? ᱨᱟᱡᱽ ᱥᱚᱨᱠᱟᱨᱟᱜ ᱠᱟᱱᱟ, ᱠᱟᱹᱢᱤ ᱠᱟᱱᱟ ᱪᱮ ᱵᱟᱝ? ᱦᱳᱭ, ᱟᱫᱚ ᱱᱚᱰᱮ ᱫᱚ ᱨᱟᱡᱽ ᱥᱚᱨᱠᱟᱨ ᱫᱚ ᱟᱵᱚ ᱫᱚᱭ ᱵᱷᱩᱞᱟᱹᱣᱮᱫ᱾ ᱪᱮᱫᱟᱜ ᱮ ᱵᱷᱩᱞᱟᱹᱣᱮᱫ ᱵᱚᱱᱟ? ᱥᱟᱸᱜᱮ ᱦᱚᱲ ᱢᱟ ᱟᱵᱚ ᱢᱟ ᱟᱜᱼᱥᱟᱨ ᱨᱮᱵᱚ ᱡᱷᱟᱹᱞᱤ ᱟᱠᱟᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ ᱨᱮᱭᱟᱜ ᱠᱩᱠᱢᱩ ᱫᱚ ᱟᱵᱚ ᱫᱚ ᱵᱟᱵᱚ ᱧᱮᱞ ᱧᱟᱢᱟ᱾ ᱟᱵᱚ ᱫᱚ ᱟᱜᱼᱥᱟᱨ ᱨᱮᱵᱚ ᱡᱷᱟᱹᱞᱤ᱾ ᱟᱫᱚ ᱟᱹᱰᱤ ᱵᱟᱹᱲᱛᱤ ᱠᱟᱛᱷᱟ ᱫᱚ ᱵᱟᱹᱧ ᱢᱮᱱᱟ, ᱱᱤᱱᱟᱹᱜ ᱜᱤᱧ ᱢᱮᱱᱟ ᱡᱮ ᱱᱚᱜᱼᱚᱭ ᱛᱮᱦᱮᱧ ᱡᱟᱦᱟᱸ ᱠᱟᱹᱢᱤ ᱞᱟᱹᱜᱤᱫ ᱞᱮ ᱦᱮᱡ ᱟᱠᱟᱱᱟ, ᱥᱟᱱᱛᱟᱞ ᱯᱟᱨᱜᱟᱱᱟ ᱨᱮ ᱟᱵᱚ ᱱᱟᱣᱟ ᱛᱮ ᱡᱟᱦᱟᱸ ᱛᱤᱱᱟᱹᱜ ᱜᱮ ᱥᱮᱸᱜᱮᱞ ᱨᱮᱱ ᱠᱟᱨᱡᱽᱠᱟᱨᱛᱟ ᱢᱮᱱᱟᱜ ᱠᱚᱣᱟ, ᱛᱮᱦᱮᱧ ᱯᱷᱮᱥᱞᱟ ᱦᱟᱛᱟᱣ ᱦᱩᱭᱩᱜᱼᱟ ᱟᱨ ᱥᱚᱯᱚᱛ ᱦᱟᱛᱟᱣ ᱠᱟᱛᱮ ᱨᱩᱣᱟᱹᱲ ᱦᱩᱭᱩᱜᱼᱟ᱾ ᱟᱵᱚ ᱵᱚ ᱠᱟᱹᱢᱤ ᱫᱟᱲᱮᱭᱟᱜᱼᱟ ᱥᱮ ᱵᱟᱵᱚ ᱠᱟᱹᱢᱤ ᱫᱟᱲᱮᱭᱟᱜᱼᱟ? ᱟᱨ ᱡᱩᱫᱤ ᱵᱟᱵᱚ ᱠᱟᱹᱢᱤ ᱫᱟᱲᱮᱭᱟᱜᱼᱟ, ᱮᱱᱠᱷᱟᱱ ᱩᱭᱦᱟᱹᱨ ᱠᱟᱜ ᱢᱟ, ᱥᱟᱱᱛᱟᱞ ᱯᱟᱨᱜᱟᱱᱟ ᱵᱚ ᱨᱮᱡ ᱦᱚᱪᱚᱜᱼᱟ ᱟᱨ ᱟᱵᱚᱨᱮᱱ ᱵᱟᱹᱦᱩ ᱵᱤᱴᱤ ᱦᱚᱸᱵᱚ ᱨᱮᱡ ᱦᱚᱪᱚᱜᱼᱟ᱾ ᱱᱚᱝᱠᱟ ᱥᱟᱱᱛᱟᱞ ᱯᱟᱨᱜᱟᱱᱟ ᱯᱚᱨᱤᱥᱛᱷᱤᱛᱤ ᱪᱟᱞᱟᱜ ᱠᱟᱱᱟ ᱥᱮ ᱵᱟᱭ ᱪᱟᱞᱟᱜ ᱠᱟᱱᱟ? ᱛᱚ ᱱᱚᱰᱮᱱᱟᱜ ᱡᱩᱢᱤ ᱡᱟᱭᱜᱟ ᱵᱟᱧᱪᱟᱣ ᱞᱟᱹᱜᱤᱫ ᱡᱟᱦᱟᱸᱭ ᱯᱟᱨᱴᱤ, ᱡᱟᱦᱟᱸᱭ ᱱᱮᱛᱟ ᱠᱚ ᱢᱮᱱᱮᱜᱼᱟ, ᱟᱢᱟᱜ ᱵᱷᱟᱥᱟ ᱜᱮ ᱡᱩᱫᱤ ᱵᱟᱭ ᱵᱟᱧᱪᱟᱜᱼᱟ ᱟᱨ ᱟᱢᱟᱜ ᱦᱟᱥᱟ ᱜᱮ ᱡᱩᱫᱤ ᱵᱟᱭ ᱵᱟᱧᱪᱟᱜᱼᱟ, ᱟᱢᱟᱜ ᱫᱷᱚᱨᱚᱢ ᱟᱨ ᱫᱤᱥᱚᱢ ᱜᱮ ᱡᱩᱫᱤ ᱵᱟᱭ ᱵᱟᱧᱪᱟᱜᱼᱟ, ᱮᱱᱠᱷᱟᱱ ᱟᱢ ᱵᱟᱧᱪᱟᱣ ᱛᱟᱦᱮᱸ ᱠᱟᱛᱮᱢ ᱪᱤᱠᱟᱹᱭᱟ? ᱟᱢ ᱢᱟ ᱥᱮᱛᱟ ᱞᱮᱠᱟ ᱜᱮᱛᱚ᱾ ᱮᱱᱟᱝ ᱢᱳᱦᱚᱱ ᱪᱮᱫ ᱮ ᱞᱟᱹᱭ ᱠᱮᱜᱼᱟᱭ ᱪᱮ? ᱢᱟᱱᱮ ᱯᱟᱜᱽᱞᱟ ᱥᱮᱛᱟ ᱤᱱᱟᱹᱜ ᱵᱩᱫᱽᱫᱷᱤ ᱵᱟᱹᱱᱩᱜᱼᱟ, ᱵᱩᱫᱽᱫᱷᱤ ᱵᱟᱹᱱᱩᱜᱼᱟ᱾ ᱟᱨ ᱵᱟᱹᱱᱩᱜ ᱠᱟᱨᱚᱱ ᱛᱮᱜᱮ ᱱᱩᱠᱤᱱ ᱵᱟᱯ ᱵᱮᱴᱟ ᱵᱚ ᱯᱟᱸᱡᱟ ᱟᱠᱟᱫᱟ᱾ ᱟᱨ ᱱᱩᱠᱤᱱ ᱜᱮ ᱟᱵᱚ ᱠᱤᱱ ᱜᱚᱡᱮᱫ ᱵᱚᱱᱟ, ᱱᱩᱠᱤᱱ ᱜᱮ ᱟᱵᱚ ᱠᱤᱱ ᱜᱚᱡᱮᱫ ᱵᱚᱱᱟ᱾ ᱢᱮᱱᱠᱷᱟᱱ ᱚᱱᱟ ᱠᱷᱚᱱ ᱡᱩᱫᱤ ᱵᱟᱧᱪᱟᱣ ᱥᱟᱱᱟᱭᱮᱫ ᱵᱚᱱᱟ, ᱫᱮᱞᱟ ᱵᱚᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱟᱦᱟᱸ ᱦᱚᱨ ᱰᱟᱦᱟᱨᱮ ᱞᱟᱹᱭᱮᱜᱼᱟ, ᱚᱱᱟ ᱦᱚᱨ ᱰᱟᱦᱟᱨ ᱛᱮᱵᱚ ᱛᱟᱲᱟᱢᱟ ᱟᱨ ᱟᱵᱚ ᱵᱚ ᱵᱟᱧᱪᱟᱜ ᱜᱮᱭᱟ᱾ ᱟᱨ ᱡᱩᱫᱤ ᱱᱚᱝᱠᱟᱱᱟᱜ ᱵᱩᱫᱷᱤ ᱟᱨ ᱵᱤᱪᱟᱹᱨ ᱛᱟᱦᱮᱱ ᱛᱩᱞᱩᱡ ᱦᱚᱸ ᱡᱩᱫᱤ ᱟᱵᱚ ᱵᱟᱵᱚ ᱠᱟᱹᱢᱤᱭᱟ ᱟᱨ ᱠᱟᱹᱢᱤ ᱨᱮ ᱵᱟᱵᱚ ᱟᱬᱜᱚᱱᱟ, ᱮᱱᱠᱷᱟᱱ ᱪᱮᱫ ᱦᱩᱭᱩᱜᱼᱟ? ᱪᱟᱸᱫᱚ ᱵᱚᱸᱜᱟ ᱫᱚ ᱵᱟᱭ ᱦᱤᱡᱩᱜᱼᱟ ᱛᱚ ᱥᱮᱨᱢᱟ ᱠᱷᱚᱱ? ᱪᱮ ᱦᱤᱡᱩᱜᱼᱟ? ᱵᱟᱭ ᱦᱤᱡᱩᱜᱼᱟ᱾ ᱮᱱᱠᱷᱟᱱ ᱚᱠᱚᱭᱮ ᱵᱟᱧᱪᱟᱣ ᱢᱮᱭᱟ? ᱟᱫᱚ ᱤᱧᱟᱹᱜ ᱩᱭᱦᱟᱹᱨ, ᱡᱟᱦᱟᱸ ᱛᱤᱱᱟᱹᱜ ᱜᱮ ᱱᱚᱰᱮ ᱟᱵᱚ ᱵᱚ ᱦᱮᱡ ᱫᱟᱲᱮᱭᱟᱠᱟᱣ, ᱟᱵᱚ ᱥᱮᱴᱮᱨ ᱫᱟᱲᱮᱭᱟᱠᱟᱣ, ᱱᱤᱱᱟᱹᱜ ᱜᱮ ᱚᱱᱛᱚᱨ ᱢᱚᱱᱮ ᱨᱮ ᱟᱸᱜᱚᱪ ᱠᱟᱛᱮ ᱟᱵᱚ ᱵᱚ ᱨᱩᱣᱟᱹᱲ ᱫᱚᱨᱠᱟᱨ᱾ ᱟᱨ ᱟᱵᱚᱨᱮᱱ ᱪᱷᱚ ᱡᱮᱞᱟ ᱠᱷᱚᱱ ᱛᱮᱦᱮᱧ ᱯᱮ ᱦᱮᱡ ᱟᱠᱟᱱᱟ, ᱪᱷᱚ ᱡᱮᱞᱟ ᱨᱮ ᱡᱟᱦᱟᱸ ᱛᱤᱱᱟᱹᱜ ᱜᱮ ᱡᱮᱞᱟ ᱚᱫᱷᱭᱚᱠᱥ ᱠᱚ ᱢᱮᱱᱟᱜ ᱯᱮ, ᱯᱨᱚᱠᱷᱚᱸᱰ ᱚᱫᱷᱭᱚᱠᱥ ᱠᱚ ᱢᱮᱱᱟᱜ ᱯᱮ, ᱟᱯᱮ ᱪᱟᱞᱟᱣ ᱠᱟᱛᱮ ᱢᱤᱴᱤᱝ ᱫᱚᱦᱚᱭ ᱯᱮ᱾ ᱟᱨ ᱟᱵᱚᱣᱟᱜ ᱱᱚᱣᱟ ᱠᱟᱹᱢᱤ ᱨᱮ ᱜᱚᱲᱚ ᱞᱮᱠᱟᱱ ᱦᱚᱲ ᱚᱠᱚᱭ ᱠᱚ ᱮᱢ ᱫᱟᱲᱮᱭᱟᱜᱼᱟ, ᱩᱱᱠᱩ ᱥᱮᱸᱫᱽᱨᱟ ᱧᱟᱢ ᱠᱚᱯᱮ᱾ ᱟᱨ ᱢᱤᱫ ᱦᱟᱴ ᱵᱷᱤᱛᱤᱨ ᱛᱮ ᱥᱮᱸᱜᱮᱞ ᱨᱮᱭᱟᱜ ᱠᱚᱢ ᱥᱮ ᱠᱚᱢ 20 ᱡᱚᱱᱟᱜ ᱠᱚᱢᱤᱴᱤ ᱵᱮᱱᱟᱣ, 20 ᱦᱚᱲ, ᱛᱟᱠᱤ ᱩᱱᱠᱩ ᱟᱵᱚ ᱴᱷᱤᱠ ᱥᱟᱺᱦᱤᱡ ᱠᱚ ᱵᱩᱡᱷᱟᱹᱣ ᱫᱟᱲᱮᱭᱟᱠᱚ ᱢᱟ, ᱴᱷᱤᱠ ᱥᱟᱺᱦᱤᱡ ᱵᱚ ᱴᱨᱮᱱᱤᱝ ᱫᱟᱲᱮᱭᱟᱠᱚ ᱢᱟ, ᱡᱮᱢᱚᱱ ᱟᱵᱚ ᱥᱮᱫ ᱵᱚᱞᱤ ᱟᱞᱚ ᱠᱚ ᱪᱟᱞᱟᱣ ᱢᱟ᱾ ᱡᱟᱦᱟᱸ ᱛᱤᱱ ᱵᱷᱳᱨ ᱟᱢ ᱡᱩᱫᱤ ᱜᱟᱛᱮ ᱟᱨ ᱵᱟᱹᱭᱨᱤ ᱵᱟᱢ ᱴᱷᱤᱠᱟᱹ ᱫᱟᱲᱮᱭᱟᱭᱟ, ᱮᱱᱠᱷᱟᱱ ᱟᱢ ᱞᱟᱹᱲᱦᱟᱹᱭ ᱨᱮᱢ ᱛᱟᱦᱮᱱᱟ᱾ ᱛᱚ ᱟᱵᱚ ᱦᱚᱸ ᱜᱟᱛᱮ ᱟᱨ ᱵᱟᱹᱭᱨᱤ ᱴᱷᱤᱠᱟᱹᱭ ᱫᱚᱨᱠᱟᱨ᱾ ᱛᱚ ᱜᱟᱛᱮ ᱫᱚ ᱚᱠᱚᱭ ᱠᱟᱱᱟᱭ? ᱡᱟᱦᱟᱸᱭ ᱡᱟᱹᱛᱤ, ᱫᱷᱚᱨᱚᱢ, ᱵᱷᱟᱥᱟ ᱨᱮᱭᱟᱜ ᱮ ᱠᱟᱛᱷᱟᱭᱟ᱾ ᱟᱨ ᱵᱟᱹᱭᱨᱤ ᱫᱚ ᱚᱠᱚᱭ ᱠᱟᱱᱟᱭ? ᱡᱟᱦᱟᱸᱭ ᱡᱟᱹᱛᱤ, ᱫᱷᱚᱨᱚᱢ, ᱵᱷᱟᱥᱟ, ᱱᱚᱠᱨᱤ ᱠᱚᱭ ᱟᱹᱠᱷᱨᱤᱧᱟᱭ, ᱜᱚᱡᱟᱭ, ᱩᱱᱤ ᱜᱮᱛᱚᱭ ᱵᱟᱹᱭᱨᱤ ᱠᱟᱱᱟ᱾ ᱟᱫᱚ ᱱᱚᱰᱮ ᱢᱟ ᱡᱷᱟᱲᱠᱷᱚᱸᱰ ᱥᱚᱨᱠᱟᱨ ᱦᱚᱸᱭ ᱵᱟᱹᱭᱨᱤ ᱠᱟᱱᱟ, ᱵᱤᱡᱮᱯᱤ ᱥᱚᱨᱠᱟᱨ ᱦᱚᱸᱭ ᱵᱟᱹᱭᱨᱤ ᱠᱟᱱᱟ, ᱞᱟᱜᱽᱵᱷᱟᱜᱽ ᱥᱟᱸᱜᱮ ᱜᱮᱠᱚ ᱵᱟᱹᱭᱨᱤᱭᱟ᱾ ᱟᱨ ᱚᱱᱟ ᱛᱟᱞᱟ ᱨᱮᱜᱮ ᱟᱵᱚ ᱠᱟᱹᱢᱤ ᱦᱩᱭᱩᱜ ᱟᱵᱚᱱᱟ᱾ ᱟᱨ ᱠᱟᱹᱢᱤ ᱠᱟᱛᱮ ᱵᱚ ᱫᱮᱠᱷᱟᱣᱟ, ᱛᱟᱠᱤ ᱢᱟᱲᱟᱝ ᱡᱟᱦᱟᱸ ᱞᱮᱠᱟ ᱠᱟᱹᱢᱤ ᱦᱩᱭᱩᱜ ᱠᱟᱱ ᱛᱟᱦᱮᱸᱫ, ᱜᱚᱢᱠᱮ ᱫᱟᱬᱟ ᱫᱟᱬᱟ ᱠᱟᱛᱮ ᱟᱵᱚ ᱚᱱᱟ ᱫᱤᱱ ᱵᱚ ᱟᱹᱜᱩ ᱨᱩᱣᱟᱹᱲᱟ᱾ ᱟᱫᱚ ᱢᱟ ᱟᱹᱰᱤ ᱵᱟᱹᱲᱛᱤ ᱠᱟᱛᱷᱟ ᱵᱟᱝ ᱢᱮᱱ ᱠᱟᱛᱮ ᱱᱤᱱᱟᱹᱜ ᱜᱤᱧ ᱢᱮᱱᱟ ᱵᱚ, ᱡᱟᱦᱟᱸ ᱛᱤᱱᱟᱹᱜ ᱜᱮ ᱠᱟᱡᱽ ᱠᱟᱛᱟ ᱠᱚᱯᱮ ᱥᱮᱴᱮᱨ ᱫᱟᱲᱮᱭᱟᱠᱟᱣᱟ, ᱤᱧ ᱥᱮᱫ ᱠᱷᱚᱱ ᱫᱚ ᱟᱹᱰᱤ ᱜᱩᱱ ᱢᱟᱱᱟᱣ, ᱥᱟᱨᱦᱟᱣ ᱟᱨ ᱡᱚᱦᱟᱨ, ᱛᱟᱠᱤ ᱱᱚᱣᱟ ᱥᱟᱱᱛᱟᱞ ᱯᱟᱨᱜᱟᱱᱟ ᱨᱮ ᱫᱚᱦᱲᱟ ᱛᱮ ᱟᱵᱚ ᱡᱚᱛᱚ ᱦᱚᱲ ᱵᱤᱨᱥᱟᱹ ᱢᱩᱱᱰᱟᱹ, ᱥᱤᱫᱚ ᱢᱩᱨᱢᱩ, ᱠᱟᱹᱱᱦᱩ ᱢᱩᱨᱢᱩ ᱞᱮᱠᱟ, ᱟᱨ ᱱᱤᱛᱚᱝ ᱟᱵᱚ ᱱᱚᱣᱟ ᱡᱩᱜᱽ ᱨᱤᱱᱤᱡ ᱟᱵᱚ ᱡᱤᱣᱤᱫ ᱵᱚᱸᱜᱟ ᱵᱤᱪᱟᱹᱨ ᱞᱮᱠᱟ, ᱚᱱᱟ ᱵᱤᱪᱟᱹᱨ ᱠᱮᱴᱮᱡ ᱠᱟᱛᱮ ᱟᱵᱚ ᱵᱚ ᱛᱟᱲᱟᱢᱟ, ᱛᱟᱠᱤ ᱟᱹᱫᱤᱵᱟᱹᱥᱤ ᱵᱚ ᱡᱤᱛᱠᱟᱹᱨ ᱫᱟᱲᱮᱭᱟᱠᱚᱣᱟ᱾ ᱢᱟ ᱡᱚᱦᱟᱨ᱾